ᱱᱚᱰᱮ ᱯᱮ ᱧᱮᱞᱮᱫ ᱠᱟᱱᱟ, ᱱᱚᱣᱟ ᱫᱚ ᱜᱮᱴ ᱠᱟᱱᱟ, ᱢᱮᱞᱟ ᱴᱟᱺᱰᱤ ᱨᱮᱱᱟᱜ ᱜᱮᱴ᱾ ᱟᱨ ᱯᱷᱟᱥᱴ ᱜᱮᱴ ᱫᱚ ᱦᱟᱸᱰᱮ ᱧᱮᱞ ᱫᱟ᱾ ᱛᱚ ᱚᱯᱮᱨᱟ ᱦᱤᱡᱩᱜ ᱛᱟᱵᱚᱱᱟ᱾ ᱟᱨ ᱱᱚᱛᱮ ᱧᱮᱞ ᱯᱮ ᱚᱠᱟ ᱞᱮᱠᱟ ᱠᱚ ᱥᱟᱡᱟᱣ ᱠᱟᱫᱟ, ᱟᱹᱰᱤ ᱢᱚᱡᱽ ᱠᱚ ᱥᱟᱡᱟᱣ ᱠᱟᱫᱟ᱾ ᱱᱚᱰᱮ ᱦᱮᱡ ᱡᱟᱨᱣᱟᱜ ᱠᱟᱱᱟ ᱠᱚ ᱱᱤᱛᱚᱜ, ᱠᱷᱟᱹᱞᱤ ᱦᱟᱛᱟᱲ ᱜᱮᱭᱟ᱾ ᱟᱨ ᱧᱮᱞ ᱯᱮ, ᱦᱮᱡ ᱠᱟᱱᱟ, ᱞᱟᱭᱤᱴ ᱦᱮᱱᱟᱜ ᱛᱮ ᱤᱧ ᱵᱷᱤᱰᱤᱭᱳ ᱞᱮᱜᱟᱭᱟ, ᱟᱨ ᱞᱟᱭᱤᱴ ᱵᱟᱝᱠᱷᱟᱱ ᱫᱚ ᱠᱟᱹᱡ ᱥᱟᱯᱷᱟ ᱵᱟᱭ ᱧᱮᱞᱚᱜᱼᱟ᱾ ᱤᱭᱟᱹᱛᱮ ᱵᱷᱤᱰᱤᱭᱳ ᱠᱚ ᱵᱟᱝ ᱥᱟᱱᱟᱧᱟ᱾ ᱟᱨ ᱱᱚᱣᱟ ᱫᱚ ᱠᱚ ᱢᱮᱛᱟᱜᱼᱟ ᱠᱟᱫᱽᱨᱩ ᱢᱮᱞᱟ, ᱡᱟᱦᱟᱸ ᱫᱚ ᱠᱟᱫᱽᱨᱩ ᱯᱮ ᱦᱮᱡ ᱵᱟᱲᱟ ᱟᱠᱟᱱ ᱠᱷᱟᱡ ᱯᱮ ᱱᱤᱦᱟᱹᱛ ᱯᱮ ᱧᱮᱞ ᱛᱟᱵᱚᱱᱟ ᱟᱨ ᱠᱚᱢᱮᱱᱴ ᱨᱮᱯᱮ ᱞᱟᱹᱭ ᱛᱟᱵᱚᱱᱟ ᱡᱟᱦᱟᱸ ᱨᱮᱯᱮ ᱦᱮᱡ ᱟᱠᱟᱱ ᱠᱷᱟᱡ᱾ ᱟᱨ ᱱᱚᱛᱮ ᱧᱮᱞ ᱯᱮ ᱟᱵᱚ ᱥᱟᱱᱛᱟᱲ ᱠᱟᱞᱪᱟᱨ ᱨᱮᱱᱟᱜ ᱚᱱᱟ ᱤᱭᱟᱹ, ᱚᱱᱟ ᱠᱟᱱᱰᱟ ᱴᱩᱠᱩᱡ ᱠᱚ ᱚᱸᱰᱮ ᱠᱚ ᱫᱚᱦᱚ ᱠᱟᱫᱟ, ᱚᱱᱟ ᱠᱚ ᱟᱹᱠᱷᱨᱤᱧ ᱞᱟᱹᱜᱤᱫ ᱠᱚ ᱟᱹᱜᱩ ᱠᱟᱫᱟ᱾ ᱟᱹᱰᱤ ᱵᱮᱥ ᱧᱮᱞᱚᱜ ᱠᱟᱱᱟ᱾ ᱚᱱᱛᱮᱱᱟᱜ ᱞᱳᱠᱮᱥᱚᱱ ᱧᱮᱞ ᱯᱮ, ᱚᱠᱟ ᱞᱮᱠᱟ ᱠᱚ ᱥᱟᱡᱟᱣ ᱠᱟᱫᱟ᱾ ᱟᱨ ᱯᱩᱨᱟᱹ ᱨᱳᱰ ᱢᱚᱡᱽ ᱜᱮᱠᱚ ᱥᱟᱡᱟᱣ ᱠᱟᱫᱟ᱾ ᱯᱩᱨᱟᱹ ᱨᱳᱰ ᱨᱮᱠᱚ ᱥᱟᱡᱟᱣ ᱠᱟᱫᱟ᱾ ᱱᱚᱛᱮ ᱦᱚᱸ ᱫᱚᱢᱮ ᱥᱟᱺᱜᱤᱧ ᱟᱨ ᱦᱟᱱᱛᱮ ᱦᱚᱸ 1 ᱠᱤᱞᱳᱢᱤᱴᱟᱨ ᱞᱟᱜᱽᱵᱷᱟᱜᱽ ᱠᱚ ᱥᱟᱡᱟᱣ ᱠᱟᱫᱟ ᱯᱩᱨᱟᱹ ᱨᱳᱰ ᱨᱮ᱾ ᱟᱨ ᱱᱚᱛᱮ ᱨᱮᱱᱟᱜ ᱞᱳᱠᱮᱥᱚᱱ ᱧᱮᱞ ᱯᱮ, ᱛᱷᱚᱲᱟ ᱜᱟᱱ ᱫᱮᱠᱷᱟᱣ ᱟᱯᱮ ᱠᱟᱱᱟ᱾ ᱚᱸᱰᱮ ᱫᱚ ᱯᱮᱱᱰᱮᱞ ᱠᱟᱱᱟ, ᱚᱸᱰᱮ ᱫᱚᱠᱚ ᱨᱤᱞᱥ ᱵᱷᱤᱰᱤᱭᱳ ᱠᱚ ᱵᱮᱱᱟᱣ ᱵᱟᱲᱟ ᱞᱟᱹᱜᱤᱫ ᱠᱚ ᱵᱮᱱᱟᱣ ᱟᱠᱟᱫ ᱠᱚᱣᱟ᱾ ᱚᱸᱰᱮ ᱫᱚ ᱰᱤᱡᱮ ᱦᱚᱸᱠᱚ ᱞᱟᱜᱟᱣ ᱠᱟᱫᱟ᱾ ᱚᱸᱰᱮ ᱥᱩᱨ ᱠᱷᱚᱱ ᱤᱧ ᱫᱮᱠᱷᱟᱣ ᱯᱮᱭᱟ, ᱡᱩᱫᱤ ᱜᱟᱱᱟ ᱵᱟᱠᱚ ᱪᱟᱹᱞᱩᱭ ᱠᱷᱟᱡ, ᱵᱟᱝᱠᱷᱟᱡ ᱜᱟᱱᱟ ᱠᱚ ᱪᱟᱹᱞᱩᱭ ᱠᱷᱟᱡ ᱫᱚ ᱤᱧ ᱵᱟᱹᱧ ᱫᱮᱠᱷᱟᱣ ᱫᱟᱲᱮᱭᱟᱯᱮᱭᱟ, ᱪᱮᱫᱟᱜ ᱥᱮ ᱠᱚᱯᱤᱨᱟᱭᱤᱴ ᱦᱤᱡᱩᱜᱼᱟ ᱥᱮ᱾ ᱚᱱᱟ ᱤᱭᱟᱹᱛᱮ ᱵᱷᱤᱰᱤᱭᱳ ᱦᱚᱸ ᱢᱚᱡᱽ ᱧᱮᱞᱚᱜᱼᱟ᱾ ᱯᱷᱤᱞᱦᱟᱞ ᱱᱤᱛᱚᱜ ᱠᱷᱟᱹᱞᱤ ᱜᱮᱭᱟ, ᱦᱤᱡᱩᱜ ᱛᱮᱜᱮ ᱦᱮᱱᱟᱜ ᱠᱚᱣᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱᱚᱜ ᱛᱟᱵᱚᱱ ᱯᱮ᱾ ᱠᱚᱲᱟ ᱠᱚ ᱡᱚᱞᱫᱤ ᱯᱮ ᱦᱤᱡᱩᱜ ᱠᱟᱱ ᱛᱟᱵᱚᱱᱟ᱾ ᱱᱚᱰᱮ ᱡᱟᱦᱟᱸ ᱤᱧ ᱞᱟᱹᱭ ᱟᱯᱮ ᱠᱟᱱ ᱛᱟᱦᱮᱸ ᱥᱟᱺᱜᱤᱧ ᱠᱷᱚᱱ ᱱᱚᱰᱮ ᱡᱚᱞᱫᱤ᱾ ᱟᱨ ᱱᱚᱰᱮ ᱫᱚ ᱟᱹᱰᱤ ᱢᱚᱡᱽ ᱠᱚ ᱯᱟᱱᱰᱟᱞ ᱠᱚ ᱥᱮᱴᱟᱯ ᱠᱚ ᱵᱮᱱᱟᱣ ᱠᱟᱫᱟ᱾ ᱟᱨ ᱱᱚᱰᱮ ᱫᱚ ᱣᱮᱥᱮ ᱢᱚᱛᱞᱚᱵ ᱰᱮᱱᱥ ᱵᱟᱲᱟ ᱞᱟᱹᱜᱤᱫ ᱠᱚ ᱵᱮᱱᱟᱣ ᱠᱟᱫᱟ᱾ ᱟᱨ ᱟᱹᱰᱤ ᱡᱚᱞᱫᱤ ᱯᱮ ᱦᱤᱡᱩᱜ ᱠᱟᱱ ᱛᱟᱵᱚᱱᱟ᱾ ᱟᱹᱰᱤ ᱪᱚᱨᱚᱠ ᱧᱮᱞᱚᱜ ᱠᱟᱱᱟ᱾ ᱟᱨ ᱩᱱᱠᱩ ᱯᱮ ᱧᱮᱞᱮᱫ ᱠᱚ ᱨᱤᱞᱥ ᱠᱚ ᱡᱟᱦᱟᱸ ᱠᱚ ᱵᱮᱱᱟᱣ ᱠᱟᱫᱟ᱾ ᱟᱨ ᱟᱹᱰᱤ ᱢᱚᱡᱽ ᱠᱚ ᱰᱮᱠᱳᱨᱮᱥᱚᱱ ᱠᱟᱫᱟ᱾ ᱱᱚᱜᱼᱚᱭ ᱱᱚᱛᱮ ᱪᱚᱴ ᱥᱮᱫ ᱦᱚᱸ ᱧᱮᱞ ᱛᱟᱵᱚᱱ ᱯᱮ, ᱚᱸᱰᱮ ᱦᱚᱸ ᱧᱮᱞ ᱛᱟᱵᱚᱱ ᱯᱮ, ᱟᱨ ᱱᱚᱛᱮ ᱦᱚᱸ ᱧᱮᱞ ᱯᱮ, ᱱᱚᱣᱟ ᱦᱚᱸ ᱧᱮᱞ ᱯᱮ᱾ ᱟᱨ ᱱᱚᱣᱟ ᱴᱟᱺᱰᱤ ᱦᱟᱸᱜ ᱯᱮ ᱧᱮᱞᱮᱫ ᱠᱟᱱ, ᱱᱚᱣᱟ ᱠᱚᱨᱮ ᱯᱩᱨᱟᱹ ᱵᱷᱤᱲᱚᱜᱼᱟ ᱦᱟᱸᱜ, ᱯᱩᱨᱟᱹ ᱠᱷᱟᱥᱟᱢ ᱠᱷᱟᱥ ᱵᱷᱤᱲᱚᱜᱼᱟ᱾ ᱯᱷᱤᱞᱦᱟᱞ ᱱᱤᱛᱚᱜ ᱦᱚᱲ ᱵᱟᱠᱚ ᱦᱮᱡ ᱠᱟᱱᱟ ᱤᱱᱟᱹᱜ, ᱟᱨ ᱟᱹᱞᱤᱧ ᱫᱚ ᱛᱷᱚᱲᱟ ᱜᱟᱱ ᱞᱟᱦᱟ ᱧᱚᱜ ᱨᱮᱞᱤᱧ ᱦᱮᱡ ᱟᱠᱟᱱᱟ᱾ ᱟᱨ ᱧᱮᱞ ᱯᱮ, ᱞᱟᱭᱤᱴ ᱤᱭᱟᱹᱛᱤᱧ ᱵᱷᱤᱰᱤᱭᱳᱭᱮᱫ ᱠᱟᱱᱟ, ᱵᱟᱝᱠᱷᱟᱡ ᱫᱚ ᱵᱟᱹᱧ ᱵᱷᱤᱰᱤᱭᱳ ᱜᱮᱭᱟ᱾ ᱩᱱᱟᱹᱜ ᱚᱱᱟ ᱞᱟᱭᱤᱴ ᱵᱟᱭ ᱮᱢᱟ ᱥᱮ ᱢᱳᱵᱟᱭᱤᱞ ᱠᱷᱚᱱ, ᱚᱱᱟ ᱥᱩᱵᱤᱫᱷᱟ ᱵᱟᱹᱱᱩᱜ ᱛᱤᱧᱟᱹ ᱤᱧ ᱴᱷᱮᱱ ᱩᱱᱟᱹᱜ᱾ ᱟᱨ ᱵᱟᱥ, ᱟᱨ ᱯᱷᱟᱭᱱᱟᱞᱤ ᱱᱚᱰᱮ ᱫᱚᱯᱮ ᱧᱮᱞᱮᱫ ᱠᱟᱱᱟ, ᱱᱚᱜᱼᱚᱭ ᱱᱚᱰᱮ ᱫᱚ ᱥᱴᱩᱰᱤᱭᱳ ᱠᱟᱱᱟ, ᱪᱷᱳᱴᱟ ᱢᱳᱴᱟ ᱥᱴᱩᱰᱤᱭᱳ, ᱟᱨ ᱟᱹᱰᱤ ᱯᱷᱮᱢᱟᱥ ᱥᱴᱩᱰᱤᱭᱳ ᱠᱟᱱ ᱜᱮᱭᱟ, ᱪᱮᱫᱟᱜ ᱥᱮ ᱪᱚᱱᱫᱚᱱ ᱰᱤᱡᱤᱴᱟᱞ ᱥᱴᱩᱰᱤᱭᱳ ᱠᱚ ᱢᱮᱛᱟᱜᱼᱟ, ᱡᱟᱦᱟᱸ ᱫᱚ ᱫᱤᱞ ᱯᱮ ᱧᱮᱞᱮᱫ ᱠᱟᱱ ᱜᱮᱭᱟ ᱚᱠᱟ ᱞᱮᱠᱟ ᱠᱚ ᱵᱮᱱᱟᱣ ᱠᱟᱜᱼᱟ, ᱟᱹᱰᱤ ᱵᱮᱥ ᱪᱚᱨᱚᱠ ᱜᱮ ᱧᱮᱞᱚᱜ ᱠᱟᱱᱟ᱾ ᱟᱨ ᱛᱷᱚᱲᱟ ᱥᱩᱨ ᱧᱚᱜ ᱠᱷᱚᱱ ᱤᱧ ᱫᱮᱠᱷᱟᱣ ᱟᱯᱮ ᱠᱟᱱᱟ᱾ ᱟᱨ ᱧᱮᱞ ᱛᱟᱵᱚᱱ ᱯᱮ, ᱱᱚᱰᱮ ᱜᱮ ᱡᱟᱦᱟᱸᱭ ᱯᱷᱳᱴᱳ ᱠᱷᱤᱪᱟᱹᱜ ᱨᱮᱱᱟᱜ ᱦᱮᱱᱟᱜ ᱛᱟᱯᱮᱭᱟ, ᱱᱚᱰᱮ ᱜᱮ ᱦᱤᱡᱩᱜ ᱛᱟᱵᱚᱱ ᱯᱮ ᱟᱨ ᱠᱷᱤᱪᱟᱹᱜ ᱛᱟᱵᱚᱱ ᱯᱮ᱾ ᱢᱚᱛᱞᱚᱵ ᱛᱩᱨᱟᱹᱛ ᱮ ᱩᱰᱩᱝᱮ, 5 ᱢᱤᱱᱤᱴ ᱦᱚᱸ ᱵᱟᱭ ᱞᱟᱜᱟᱜᱼᱟ, 1 ᱢᱤᱱᱤᱴ ᱨᱮ ᱩᱰᱩᱝ ᱠᱟᱛᱟ ᱯᱮᱭᱟ ᱯᱨᱤᱱᱴ ᱠᱟᱛᱮ᱾ ᱟᱨ ᱟᱹᱰᱤ ᱵᱮᱥ ᱱᱚᱛᱮ ᱞᱟᱭᱤᱴ ᱵᱟᱭ ᱮᱢᱮᱫ ᱠᱟᱱᱟ, ᱚᱱᱟᱛᱮ ᱩᱱᱟᱹᱜ ᱪᱮᱦᱨᱟ ᱜᱮ ᱵᱟᱹᱧ ᱫᱮᱠᱷᱟᱣᱮᱫ ᱠᱟᱱᱟ᱾ ᱤᱧᱟᱹᱜ ᱫᱚ ᱤᱱᱟᱹᱜ ᱞᱟᱭᱤᱴ ᱥᱮᱫ ᱤᱧ ᱯᱷᱳᱠᱟᱥᱮᱫ ᱠᱟᱱᱟ ᱡᱟᱫᱟ, ᱚᱱᱟᱛᱮ ᱧᱮᱞ ᱠᱟᱱᱟ ᱟᱹᱰᱤ ᱵᱮᱥ᱾ ᱟᱨ ᱟᱹᱣᱨᱤ ᱦᱚᱲ ᱟᱹᱣᱨᱤ ᱠᱚ ᱦᱤᱡᱩᱜᱼᱟ ᱱᱚᱣᱟ ᱠᱚᱨᱮ ᱦᱟᱸᱜ, ᱯᱩᱨᱟᱹ ᱦᱚᱲ ᱦᱟᱸᱜ ᱠᱚ ᱦᱤᱡᱩᱜᱼᱟ, ᱯᱩᱨᱟᱹ ᱠᱚ ᱵᱷᱤᱲᱟ᱾ ᱱᱚᱰᱮ ᱴᱟᱺᱰᱤ ᱠᱚ ᱯᱮᱨᱮᱡᱟ ᱦᱟᱸᱜ, ᱞᱟᱹᱭᱮᱫ ᱠᱟᱱᱟ ᱠᱚ ᱚᱱᱠᱟ ᱦᱟᱸᱜ᱾ ᱤᱧ ᱫᱚ ᱯᱚᱦᱞᱤ ᱵᱟᱨᱤᱧ ᱦᱮᱡ ᱟᱠᱟᱱᱟ ᱱᱚᱰᱮᱱᱟᱜ ᱢᱮᱞᱟ ᱫᱚ, ᱟᱨ ᱚᱱᱟᱛᱮ ᱟᱯᱮ ᱠᱚ ᱫᱮᱠᱷᱟᱣ ᱠᱷᱟᱹᱛᱤᱨ ᱜᱮ, ᱵᱟᱝᱠᱷᱟᱡ ᱫᱚ ᱪᱮᱫ ᱦᱚᱸ ᱵᱟᱝ ᱤᱧᱟᱹᱜ ᱫᱚ᱾ ᱞᱤᱧ ᱫᱟᱬᱟᱭᱮᱫ ᱠᱟᱱᱟ ᱟᱨ ᱟᱹᱰᱤ ᱢᱚᱡᱽ ᱠᱚ ᱪᱚᱨᱚᱠ ᱠᱚ ᱥᱟᱡᱟᱣ ᱠᱟᱫᱟ ᱫᱟᱨᱮ ᱠᱚ, ᱟᱨ ᱯᱩᱨᱟᱹ ᱢᱚᱡᱽ ᱧᱮᱞᱚᱜ ᱠᱟᱱᱟ᱾ ᱱᱚᱰᱮ ᱦᱟᱸᱜ ᱴᱤᱠᱤᱴ ᱠᱟᱣᱩᱱᱴᱟᱨ ᱛᱟᱦᱮᱱᱟ ᱱᱚᱰᱮ ᱯᱮ ᱦᱮᱡ ᱟᱠᱟᱱᱟ, ᱟᱨ ᱱᱚᱛᱮ ᱤᱧ ᱦᱮᱡ ᱟᱠᱟᱱᱟ᱾ ᱟᱨ ᱱᱤᱛᱚᱜ ᱫᱤᱫᱤ ᱛᱟᱠᱚ ᱠᱚ ᱦᱤᱡᱩᱜ ᱠᱟᱱᱟ, ᱫᱤᱫᱤ ᱛᱟᱠᱚ ᱟᱨ ᱜᱚᱜᱚ ᱛᱟᱠᱚ ᱦᱚᱸᱠᱚ ᱦᱮᱡ ᱡᱟᱣᱨᱟᱜ ᱠᱟᱱᱟ᱾ ᱟᱨ ᱟᱹᱰᱤ ᱵᱮᱥ ᱧᱮᱞ ᱯᱮ ᱚᱠᱟ ᱞᱮᱠᱟ ᱰᱤᱡᱟᱭᱤᱱ ᱰᱤᱡᱟᱭᱤᱱ ᱪᱚᱨᱚᱠ ᱠᱟᱫᱟ᱾ ᱟᱨ ᱱᱚᱜᱼᱚᱭ ᱱᱚᱰᱮ ᱠᱟᱣᱩᱱᱴᱟᱨ ᱛᱟᱦᱮᱱᱟ, ᱴᱤᱠᱤᱴ ᱠᱟᱣᱩᱱᱴᱟᱨ, ᱟᱨ ᱥᱩᱢᱩᱝ ᱚᱛ ᱨᱮ ᱢᱚᱛᱚ ᱜᱮ ᱛᱟᱦᱮᱱᱟ 120᱾ ᱟᱨ ᱟᱹᱰᱤ ᱵᱮᱥ ᱧᱮᱞ ᱛᱟᱵᱚᱱ ᱯᱮ ᱡᱚᱛᱚ ᱦᱚᱲ᱾ ᱟᱨ ᱵᱟᱴ ᱱᱚᱣᱟ ᱠᱚᱨᱮ ᱦᱚᱸ ᱥᱮᱞᱯᱷᱤ ᱠᱚ ᱦᱟᱛᱟᱣᱮᱫ ᱠᱟᱱᱟ, ᱥᱮᱞᱯᱷᱤ ᱠᱚ ᱦᱟᱛᱟᱣᱮᱫ ᱠᱟᱱᱟ ᱡᱟᱦᱟᱸᱭ ᱜᱮ ᱡᱟᱦᱟᱸ ᱞᱮᱠᱟ ᱢᱚᱱ ᱯᱚᱥᱚᱱᱫ ᱯᱷᱳᱴᱳ᱾ ᱟᱨ ᱟᱹᱰᱤ ᱪᱚᱨᱚᱠ ᱠᱚ ᱥᱟᱡᱟᱣ ᱠᱟᱫᱟ᱾ ᱱᱚᱜᱼᱚᱭ ᱱᱚᱰᱮ ᱜᱮ ᱠᱟᱣᱩᱱᱴᱟᱨ ᱦᱟᱸᱜ ᱛᱟᱦᱮᱱ ᱛᱟᱵᱚᱱᱟ, ᱚᱛ ᱥᱩᱢᱩᱝ 120 ᱴᱟᱠᱟ ᱥᱩᱢᱩᱝ᱾ ᱟᱨ ᱱᱚᱰᱮ ᱨᱤᱞ ᱠᱚ ᱵᱮᱱᱟᱜ ᱠᱟᱱᱟ, ᱵᱷᱤᱰᱤᱭᱳ ᱠᱚ, ᱵᱤᱴᱤ ᱛᱟᱠᱚ, ᱫᱤᱫᱤ ᱛᱟᱠᱚ᱾ ᱟᱨ ᱧᱮᱞ ᱠᱚᱯᱮ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ, ᱫᱟᱫᱟ ᱛᱟᱠᱚ ᱠᱚ ᱦᱮᱡ ᱡᱟᱣᱨᱟᱜ ᱠᱟᱱᱟ᱾ ᱟᱨ ᱟᱹᱰᱤ ᱵᱮᱥ᱾ ᱟᱨ ᱯᱷᱟᱭᱱᱟᱞᱤ ᱡᱟᱛᱨᱟ ᱞᱮ ᱧᱮᱞ ᱠᱮᱜᱼᱟ ᱟᱨ ᱟᱹᱰᱤ ᱵᱮᱥ ᱵᱩᱡᱽ ᱮᱱᱟ᱾ ᱟᱨ ᱱᱚᱛᱮ ᱯᱮ ᱧᱮᱞᱮᱫ ᱠᱚ, ᱱᱚᱛᱮ ᱵᱤᱴᱤ ᱛᱟᱠᱚ᱾ ᱫᱩᱞᱟᱹᱲ ᱟᱲᱟᱝ ᱛᱤᱧ ᱦᱚᱦᱚᱣᱟ, ᱵᱟᱝ ᱫᱚ ᱵᱟᱝ᱾ ᱟᱨ ᱟᱹᱰᱤ ᱵᱮᱥ᱾ ᱪᱮᱫ? ᱴᱷᱤᱠ ᱜᱮ ᱥᱮ? ᱦᱮᱸ ᱛᱚ, ᱟᱹᱰᱤ ᱱᱟᱯᱟᱭ᱾ ᱟᱨ ᱧᱮᱞ ᱠᱮᱜᱼᱟ ᱞᱮ ᱡᱟᱛᱨᱟ ᱠᱚ, ᱟᱨ ᱟᱹᱰᱤ ᱢᱚᱡᱽ ᱵᱩᱡᱷᱟᱹᱣ ᱮᱱᱟ᱾ ᱟᱨ 160 ᱴᱟᱠᱟ ᱛᱟᱦᱮᱸ ᱠᱟᱱᱟ VIP, ᱟᱨ ᱟᱹᱰᱤ ᱵᱮᱥ ᱵᱩᱡᱷᱟᱹᱣ ᱮᱱᱟ᱾ ᱟᱨ 160 ᱴᱟᱠᱟ ᱠᱟᱴᱟᱣ ᱠᱟᱛᱮ ᱤᱧ ᱧᱮᱞ ᱞᱮᱜᱼᱟ᱾ ᱟᱨ ᱱᱚᱛᱮ ᱯᱮ ᱧᱮᱞᱮᱫ ᱠᱚ ᱵᱤᱴᱤ ᱛᱟᱠᱚ, ᱠᱤᱭᱩᱴ ᱠᱤᱭᱩᱴ ᱦᱮᱱᱟᱜ ᱠᱚᱣᱟ᱾ চুপ চুপ বেলুন কিনে দিব, আর একটু বড় হলে বিহা। ᱴᱷᱤᱠ ᱜᱮᱭᱟ ᱠᱚ᱾ ᱟᱨ ᱚᱠᱟ ᱥᱮᱫ ᱵᱮᱱ? ᱦᱮᱸ, ᱧᱮᱞ ᱛᱟᱵᱚᱱ ᱯᱮ ᱚᱠᱟ ᱞᱮᱠᱟ ᱵᱷᱤᱲ ᱠᱟᱱᱟ, ᱵᱟᱝ ᱵᱷᱤᱲ ᱠᱟᱱᱟ, ᱚᱱᱟ ᱫᱚ ᱵᱟᱹᱧ ᱵᱟᱲᱟᱭᱟ᱾ ᱤᱧ ᱦᱚᱸ ᱵᱷᱤᱛᱨᱤ ᱨᱮᱜᱤᱧ ᱛᱟᱦᱮᱸ ᱠᱟᱱᱟ ᱜᱚᱴᱟ ᱧᱤᱫᱟᱹ᱾ ᱟᱨ ᱠᱷᱟᱥ ᱠᱟᱨᱤᱧ ᱡᱟᱹᱯᱤᱫ ᱠᱟᱜ ᱛᱟᱦᱮᱸᱫ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱤᱧ ᱫᱮᱠᱷᱟᱣ ᱟᱯᱮ ᱠᱟᱱᱟ ᱱᱚᱰᱮ ᱠᱷᱚᱱ ᱛᱤᱱᱟᱹᱜ ᱦᱚᱲ ᱠᱚ ᱵᱷᱤᱲ ᱠᱟᱫᱟ, ᱵᱟᱠᱚ ᱵᱷᱤᱲ ᱠᱟᱫᱟ, ᱩᱱᱠᱩ ᱡᱚᱛᱚᱧ ᱫᱮᱠᱷᱟᱣ ᱟᱯᱮ ᱠᱟᱱᱟ᱾ ᱟᱨ ᱵᱤᱴᱤ ᱛᱟᱠᱚ, ᱫᱤᱫᱤ ᱛᱟᱠᱚ, ᱫᱟᱫᱟ ᱛᱟᱠᱚ, ᱦᱤᱞᱤ ᱛᱟᱠᱚ, ᱡᱚᱛᱚ ᱧᱮᱞ ᱠᱚ ᱛᱟᱵᱚᱱ ᱯᱮ᱾ ᱟᱨ ᱟᱹᱰᱤ ᱵᱮᱥ᱾ ᱟᱨ ᱯᱷᱟᱭᱱᱟᱞᱤ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ, ᱡᱚᱛᱚᱧ ᱫᱮᱠᱷᱟᱣ ᱯᱮᱭᱟ᱾ ᱟᱨ ᱪᱮᱫ ᱤᱧ ᱞᱟᱹᱭ ᱯᱮᱭᱟ, ᱯᱩᱲᱤᱭᱟᱹᱧ ᱡᱚᱢ ᱠᱟᱫᱟ᱾ ᱯᱩᱲᱤᱭᱟᱹ ᱦᱚᱲ ᱠᱟᱹᱱᱟᱹᱧ ᱤᱧ ᱫᱚ ᱥᱮ, ᱟᱹᱰᱤ ᱯᱩᱲᱤᱭᱟᱹ ᱦᱚᱲ ᱠᱟᱹᱱᱟᱹᱧ᱾ ᱯᱩᱲᱤᱭᱟᱹ ᱡᱚᱢ ᱠᱷᱟᱡ ᱫᱤᱱ ᱜᱮ ᱵᱟᱝ ᱠᱟᱴᱟᱜ ᱛᱤᱧᱟ᱾ ᱦᱚᱞᱟ ᱦᱚᱸ ᱯᱩᱲᱤᱭᱟᱹ, ᱢᱟᱱᱮ ᱮᱱᱤ ᱴᱟᱭᱤᱢ ᱯᱩᱲᱤᱭᱟᱹ ᱡᱚᱡᱚᱢ ᱛᱮᱜᱮ ᱛᱟᱦᱮᱱ ᱠᱟᱱᱟ᱾ ᱯᱩᱲᱤᱭᱟᱹ ᱦᱚᱲ ᱫᱚ ᱯᱩᱲᱤᱭᱟᱹ ᱠᱚ ᱡᱚᱢ᱾ ᱴᱷᱤᱠ ᱜᱮᱭᱟ᱾ ᱟᱨ ᱧᱮᱞ ᱠᱚᱯᱮ᱾ ᱤᱧᱟᱹᱜ ᱫᱤᱣᱟᱱᱟᱭᱮᱱᱟ ᱢᱚᱱᱮ᱾ ᱵᱤᱴᱤ ᱛᱟᱠᱚ᱾ ᱤᱧ ᱫᱚ ᱥᱟᱞᱟᱭ ᱠᱟᱱᱟ᱾ ᱤᱧ ᱨᱮᱱ ᱫᱩᱞᱟᱹᱲ ᱚᱠᱟᱭᱮᱱᱟ? ᱤᱧ ᱨᱮᱱ ᱫᱩᱞᱟᱹᱲ ᱚᱠᱟᱭᱮᱱᱟ? ᱟᱨ ᱯᱷᱟᱭᱱᱟᱞᱤ ᱱᱤᱛᱚᱜ ᱨᱳᱰ ᱨᱮ ᱦᱤᱱᱟᱹᱧᱟ᱾ ᱟᱨ ᱧᱮᱞᱮᱫ ᱠᱟᱱ ᱜᱮᱭᱟ ᱯᱮ ᱱᱚᱣᱟ ᱠᱚᱨᱮ᱾ ᱡᱟᱦᱟᱸ ᱛᱤᱥ ᱠᱷᱚᱱᱟᱜ ᱫᱩᱞᱟᱹᱲᱤᱧ ᱧᱮᱞ ᱟᱠᱟᱫ ᱢᱮ, ᱤᱧ ᱫᱚᱧ ᱵᱮᱞᱩᱱ ᱠᱚᱠᱚ ᱟᱹᱠᱷᱨᱤᱧᱮᱫ ᱠᱟᱱᱟ ᱟᱨ ᱱᱚᱛᱮ ᱯᱮ ᱧᱮᱞᱮᱫ ᱠᱟᱱᱟ᱾ पागली रे प्यार हो जाएगा, तेरा दिल भी रंजीत का। ᱫᱤᱫᱤ ᱛᱟᱠᱚ, ᱦᱤᱞᱤ ᱛᱟᱠᱚ ᱦᱮᱱᱟᱜ ᱠᱚᱣᱟ ᱟᱨ ᱟᱹᱰᱤ ᱵᱮᱥ᱾ ᱟᱨ ᱵᱮᱞᱩᱱ ᱦᱚᱸ ᱟᱹᱰᱤ ᱵᱮᱥ ᱮ ᱫᱚᱦᱚ ᱠᱟᱫᱟ᱾ ᱟᱵᱚ ᱵᱚᱭᱦᱟ ᱠᱟᱱ ᱛᱟᱵᱚᱱ ᱜᱮᱭᱟ ᱩᱱᱤ ᱫᱚ, ᱪᱮᱫᱟᱜ ᱥᱮ ᱦᱚᱞᱟ ᱩᱱᱤ ᱥᱚᱸᱜᱮ ᱧᱟᱯᱟᱢ ᱦᱩᱭ ᱞᱮᱱᱟ᱾ ᱦᱤᱡᱩᱜ ᱥᱮᱱᱚᱜ ᱦᱚᱨ ᱨᱮ ᱢᱩᱞᱩᱡ ᱞᱟᱸᱫᱟ ᱜᱷᱟᱱᱮᱢ ᱛᱮᱦᱮᱧ ᱦᱚᱸ ᱧᱟᱯᱟᱢ ᱧᱟᱯᱟᱢ ᱦᱩᱭᱱᱟ ᱱᱟᱥᱮᱱᱟᱜ ᱡᱷᱟᱞᱟᱠ ᱛᱮ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱤᱧ ᱫᱮᱠᱷᱟᱣ ᱯᱮ ᱠᱟᱱᱟ᱾ ᱪᱚᱞᱚ᱾ ᱚᱠᱟᱭᱱᱟ? ᱥᱩᱨᱛᱤ ᱫᱮᱞᱟ ᱫᱩᱞᱟᱹᱲᱤᱧ ᱟᱹᱲᱛᱤᱭᱟᱢᱟ᱾ ᱟᱞᱟᱝ ᱞᱟᱝ ᱟᱹᱜᱩᱭᱟ᱾ ᱟᱹᱜᱩᱭᱟ ᱱᱟᱦᱟᱜ ᱤᱧ ᱢᱮᱛᱟᱭᱟ᱾ ᱟᱨ ᱡᱟᱦᱟᱸ ᱨᱮᱜᱮ ᱢᱮᱛᱟᱭ ᱧᱟᱯᱟᱢ, ᱚᱸᱰᱮ ᱜᱮ ᱧᱟᱯᱟᱢᱟ, ᱵᱩᱡᱽ? ᱟᱞᱚᱢ ᱟᱸᱠ ᱵᱟᱸᱠᱟᱣ ᱮᱭᱟ, ᱵᱩᱡᱽ? ᱟᱸᱠ ᱵᱟᱸᱠᱟᱣ ᱞᱮᱠᱷᱟᱡ ᱜᱮ ᱜᱟᱲᱵᱟᱲᱟ, ᱵᱩᱡᱽ? ᱟᱨ ᱱᱚᱛᱮ ᱯᱮ ᱧᱮᱞᱮᱫ ᱠᱟᱱ, ᱱᱚᱛᱮ ᱫᱚ ᱯᱟᱱᱰᱟᱞ ᱛᱟᱦᱮᱸ ᱠᱟᱱᱟ, ᱭᱟᱛᱨᱟ, ᱭᱟᱱᱤ ᱵᱳᱭ ᱠᱚ ᱩᱫᱩᱜ ᱠᱮᱫᱟ, ᱵᱩᱡᱽ? ᱟᱨ ᱟᱞᱮ ᱠᱚᱞᱮ ᱧᱮᱞ ᱠᱮᱫᱟ ᱜᱚᱴᱟ ᱱᱤᱰᱟᱹ᱾ ᱯᱟᱜᱚᱞᱤ ᱨᱮ ᱯᱭᱟᱨ ᱦᱳ ᱡᱟᱭᱮᱜᱟ, ᱛᱮᱨᱟ ᱫᱤᱞ ᱵᱷᱤ ᱨᱚᱧᱡᱤᱛᱟᱣᱟ ᱠᱟ᱾ ᱟᱨ ᱱᱤᱛᱚᱜ ᱡᱟᱥᱴ ᱞᱮ ᱩᱰᱩᱝ ᱠᱟᱱᱟ᱾ ᱟᱨ ᱯᱷᱟᱭᱱᱟᱞᱤ ᱧᱮᱞ ᱯᱮ, ᱛᱟᱦᱮᱸ ᱠᱟᱱᱟ ᱡᱟᱛᱨᱟ, ᱟᱨ ᱱᱤᱛᱚᱜ ᱫᱚ ᱱᱚᱜᱼᱚᱭ ᱱᱩᱱᱟᱹᱜ ᱵᱷᱤᱲ ᱟᱠᱟᱱᱟ᱾ ᱦᱟᱴ ᱯᱟᱛᱟ ᱪᱟᱞᱟᱜ ᱫᱤᱱ ᱦᱤᱞᱳᱜ ᱜᱮᱛᱚ᱾ ᱟᱨ ᱪᱮᱫ ᱵᱮ? ᱴᱷᱤᱠ ᱜᱤᱧ ᱢᱮᱱᱫᱟ? ᱟᱨ ᱱᱤᱱᱟᱹᱜ ᱜᱮ ᱵᱷᱤᱲ ᱠᱟᱱᱟ, ᱱᱚᱛᱮ ᱠᱷᱚᱱ ᱦᱚᱸᱧ ᱫᱮᱠᱷᱟᱣ ᱫᱟᱲᱮ ᱯᱮᱭᱟ, ᱵᱮᱠ ᱥᱟᱭᱤᱰ ᱠᱷᱚᱱ ᱦᱚᱸ, ᱟᱨ ᱟᱹᱰᱤ ᱵᱮᱥ ᱟᱨ ᱢᱚᱡᱽ ᱜᱮ ᱵᱩᱡᱷᱟᱹᱜ᱾ ᱤᱧ ᱢᱮ ᱯᱟᱜᱽᱞᱟ ᱡᱚᱱᱚᱢ ᱫᱷᱟᱹᱵᱤᱡ ᱜᱮ᱾ ᱤᱧ ᱚᱲᱟᱜ ᱦᱚᱲ ᱠᱚ ᱵᱟᱵᱟ᱾ ᱮᱱᱟ᱾ ᱟᱨ ᱨᱟᱹᱥᱠᱟᱹ ᱜᱮ ᱵᱩᱡᱷᱟᱹᱣ ᱮᱱᱟ᱾ ᱡᱟᱦᱟᱸᱭ ᱛᱤᱱᱟᱹᱜ ᱜᱮ, ᱡᱟᱦᱟᱸ ᱛᱤᱱᱟᱹᱜ ᱮ ᱦᱚᱲ ᱛᱮ ᱠᱩᱴᱩᱢ ᱠᱟᱢ ᱥᱮ, ᱚᱠᱟ ᱥᱮᱫ ᱤᱧ ᱠᱩᱴᱩᱢ ᱠᱟᱜᱼᱟ? ᱡᱟᱦᱟᱸ ᱥᱮᱫ ᱠᱩᱴᱩᱢ ᱮᱢ ᱢᱮᱛᱟᱹᱧᱟ, ᱚᱱᱛᱮ ᱜᱤᱧ ᱠᱩᱴᱩᱢ ᱠᱟᱜᱼᱟ᱾ ᱢᱮᱱᱠᱷᱟᱱ ᱤᱧᱟᱹᱜ ᱥᱟᱨᱛ ᱦᱮᱱᱟᱜᱼᱟ, ᱵᱩᱡᱽ? ᱯᱩᱨᱟᱹ᱾ ᱟᱭ, ᱮᱵᱮ᱾ ᱟᱨ ᱯᱷᱟᱭᱱᱟᱞᱤ ᱧᱮᱞ ᱠᱚ ᱛᱟᱵᱚᱱ ᱯᱮ, ᱱᱚᱣᱟ ᱠᱚᱨᱮ ᱤᱧ ᱫᱮᱠᱷᱟᱣ ᱯᱮ ᱠᱟᱱᱟ, ᱯᱩᱨᱟᱹ ᱢᱚᱡᱽ ᱤᱧ ᱫᱮᱠᱷᱟᱣ ᱵᱚᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱡᱚᱛᱚᱧ ᱫᱮᱠᱷᱟᱣ ᱵᱚᱱᱟ᱾ ᱟᱨ ᱱᱤᱛᱚᱜ ᱫᱚ ᱚᱲᱟᱜ ᱠᱚ ᱪᱟᱞᱟᱜ ᱠᱟᱱᱟ, ᱵᱚᱭᱦᱟ ᱛᱟᱠᱚ ᱠᱟᱱ ᱜᱮᱭᱟ ᱠᱚ, ᱟᱨ ᱟᱹᱰᱤ ᱵᱮᱥ᱾ ᱟᱨ ᱱᱚᱛᱮ ᱠᱚ, ᱟᱨ ᱱᱚᱛᱮ ᱯᱮ ᱧᱮᱞᱮᱫ ᱠᱚ, ᱱᱚᱜᱼᱚᱭ ᱱᱚᱰᱮ ᱫᱚ ᱪᱮᱫ ᱦᱚᱸ ᱵᱟᱝ, ᱚᱱᱟ ᱟᱵᱚ ᱥᱟᱱᱛᱟᱲ ᱠᱟᱞᱪᱟᱨ ᱠᱟᱱᱟ, ᱚᱱᱟ ᱤᱭᱟᱹ, ᱪᱮᱫ ᱤᱧ ᱢᱮᱱᱟ, ᱴᱩᱠᱩᱡ ᱥᱮ ᱠᱟᱸᱰᱟ ᱠᱚ ᱢᱮᱛᱟᱜᱼᱟ, ᱚᱱᱟ ᱠᱚ ᱠᱤᱨᱤᱧᱮᱜᱼᱟ᱾ ᱟᱨ ᱟᱹᱰᱤ ᱵᱷᱤᱲ ᱠᱟᱱᱟ, ᱯᱩᱨᱟᱹ ᱵᱷᱤᱲ ᱠᱟᱱᱟ, ᱢᱟᱱᱮ ᱯᱩᱨᱟᱹ ᱨᱟᱹᱥᱠᱟᱹ ᱵᱷᱤᱲ ᱠᱟᱱᱟ᱾ ᱱᱤᱛᱚᱜ ᱩᱰᱩᱝ ᱥᱟᱶᱛᱮ ᱱᱚᱰᱮ ᱠᱚ ᱦᱮᱡ ᱟᱠᱟᱱᱟ, ᱵᱚᱞᱮ ᱟᱵᱚ ᱫᱚ ᱱᱚᱣᱟ ᱵᱚᱱ ᱠᱤᱨᱤᱧ ᱤᱫᱤᱭᱟ᱾ ᱱᱚᱜᱼᱚᱭ ᱥᱩᱨ ᱧᱚᱜ ᱠᱷᱚᱱᱤᱧ ᱫᱮᱠᱷᱟᱣ ᱯᱮᱭᱟ, ᱵᱟᱝᱠᱷᱟᱱ ᱵᱟᱯᱮ ᱯᱟᱹᱛᱭᱟᱹᱜᱼᱟ᱾ ᱱᱚᱣᱟ ᱫᱚ ᱠᱟᱸᱰᱟ ᱠᱟᱱᱟ ᱵᱩᱡᱽ, ᱠᱟᱸᱰᱟ, ᱴᱷᱤᱞᱤ, ᱴᱩᱠᱩᱡ ᱥᱮ ᱪᱮᱫ ᱠᱚ ᱢᱮᱛᱟᱜᱼᱟ, ᱚᱱᱟ ᱠᱟᱱᱟ᱾ ᱫᱟᱜ ᱠᱚ ᱫᱚᱦᱚᱭ ᱛᱟᱦᱮᱸᱫ᱾ ᱨᱟᱹᱲ ᱥᱟᱱᱟᱧᱟ, ᱞᱟᱸᱫᱟ ᱥᱟᱱᱟᱧᱟ, ᱩᱠᱩ ᱩᱠᱩ ᱪᱩᱠᱩ ᱮᱱᱮᱡ ᱥᱟᱱᱟᱧᱟ᱾ ᱟᱨ ᱟᱹᱰᱤ ᱵᱮᱥ ᱟᱨ ᱨᱟᱹᱥᱠᱟᱹ ᱜᱮ ᱟᱹᱠᱷᱨᱤᱧᱚᱜ ᱠᱟᱱ ᱛᱟᱦᱮᱸᱫ ᱵᱚᱭᱦᱟ ᱦᱚᱸ, ᱢᱚᱡᱽ ᱜᱮ ᱵᱩᱡᱷᱟᱹᱣᱮᱫᱼᱟ᱾ ᱚᱱᱠᱟ ᱜᱮ ᱦᱟᱛᱟᱣ ᱛᱟᱵᱚᱱ ᱯᱮ᱾ ᱟᱨ ᱟᱵᱚ ᱥᱟᱱᱛᱟᱲ ᱞᱟᱹᱜᱤᱫ ᱫᱚ ᱟᱹᱰᱤ ᱜᱮ ᱢᱚᱡᱽ ᱠᱟᱛᱷᱟ ᱠᱟᱱᱟ ᱱᱚᱣᱟ ᱫᱚ᱾ ᱟᱨ ᱦᱟᱛᱟᱣ ᱠᱟᱛᱮ ᱪᱟᱞᱟᱜ ᱛᱟᱵᱚᱱ ᱯᱮ᱾ ᱵᱩᱨᱩ ᱵᱚᱸᱜᱟ ᱴᱟᱺᱰᱤ ᱠᱷᱚᱱ ᱦᱟᱛᱟᱣ ᱠᱟᱛᱮ ᱪᱟᱞᱟᱜ ᱛᱟᱵᱚᱱ ᱯᱮ᱾ ᱠᱟᱸᱰᱟ ᱦᱚᱸᱯᱮ ᱦᱟᱛᱟᱣ ᱠᱷᱟᱡ ᱡᱟᱦᱟᱱᱟᱜ ᱜᱮ ᱦᱟᱛᱟᱣ ᱯᱮ, ᱢᱮᱱᱠᱷᱟᱱ ᱦᱟᱛᱟᱣ ᱠᱟᱛᱮ ᱪᱟᱞᱟᱜ ᱛᱟᱵᱚᱱ ᱯᱮ᱾ ᱦᱳᱭ, ᱟᱹᱰᱤ ᱨᱟᱹᱥᱠᱟᱹ᱾ ᱱᱚᱛᱮ ᱯᱮ ᱧᱮᱞᱟ ᱠᱚ᱾ ᱨᱟᱹᱥᱠᱟᱹ ᱪᱮᱦᱮᱞ ᱪᱮᱯᱮᱞ ᱢᱚᱱᱮ ᱤᱧᱟᱹᱜ, ᱟᱢᱮᱢ ᱫᱩᱞᱟᱹᱲ ᱟᱹᱫᱤᱧᱟ᱾ ᱵᱤᱴᱤ ᱛᱟᱠᱚ ᱠᱟᱱᱟ ᱠᱚ ᱱᱩᱠᱩ ᱫᱚ, ᱵᱟ, ᱵᱤᱴᱤ ᱛᱟᱠᱚ ᱠᱟᱱᱟ ᱠᱚ᱾ ᱟᱨ ᱟᱹᱰᱤ ᱵᱮᱥ ᱱᱚᱛᱮ ᱫᱟᱫᱟ ᱛᱟᱠᱚ ᱦᱮᱱᱟᱜ ᱠᱚᱣᱟ, ᱠᱚᱭᱚᱜ ᱟᱠᱟᱫᱟ ᱠᱚ, ᱪᱤᱠᱟᱹᱭᱟ? ᱫᱟᱫᱟ ᱛᱟᱠᱚ ᱦᱤᱞᱤ ᱵᱟᱠᱚ ᱧᱟᱢ ᱞᱮᱠᱚ ᱠᱷᱟᱡ ᱢᱚᱡᱽ ᱵᱟᱠᱚ ᱵᱩᱡᱷᱟᱹᱣᱟ, ᱚᱱᱟ ᱤᱭᱟᱹ ᱛᱮᱠᱚ ᱠᱚᱭᱚᱜ ᱟᱠᱟᱫᱟ᱾ ᱟᱨ ᱟᱹᱰᱤ ᱵᱮᱥ ᱱᱩᱠᱩᱧ ᱫᱮᱠᱷᱟᱣ ᱟᱯᱮ ᱠᱟᱱᱟ, ᱟᱹᱰᱤ ᱠᱤᱭᱩᱴ ᱠᱤᱭᱩᱴ ᱯᱟᱹᱨᱤ ᱦᱮᱱᱟᱜ ᱠᱚᱣᱟ᱾ ᱟᱨ ᱪᱮᱫ ᱤᱧ ᱞᱟᱹᱭ ᱠᱮᱭᱟ, ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ ᱤᱧ ᱦᱚᱸ᱾ ᱟᱹᱰᱤ ᱥᱟᱺᱜᱤᱧ ᱠᱷᱚᱱᱤᱧ ᱦᱮᱡ ᱠᱟᱱᱟ ᱟᱯᱮ ᱠᱷᱟᱹᱛᱤᱨ ᱛᱮ, ᱤᱱᱟᱹᱜ ᱡᱷᱟᱹᱞ ᱢᱮᱞᱟ᱾ ᱟᱞᱚᱢ ᱥᱟᱸᱜᱟᱛ ᱠᱚᱭᱚᱜᱤᱧᱟ, ᱵᱟᱝᱠᱷᱟᱱ ᱟᱢ ᱥᱟᱶᱜᱮ ᱤᱧ ᱫᱩᱧ ᱴᱷᱮᱞᱟ᱾ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱯᱮ᱾ ᱵᱟᱭ ᱵᱟᱭ᱾